ᱦᱟᱺᱰᱤ ᱡᱩᱫᱤᱢ ᱫᱚᱦᱚᱭ ᱠᱷᱟᱱ ᱫᱚᱨᱠᱟᱨᱚᱜᱼᱟ ᱨᱟᱹᱱᱩ, ᱦᱟᱺᱰᱤ ᱡᱩᱫᱤᱢ ᱫᱚᱦᱚᱭ ᱠᱷᱟᱱ ᱫᱚᱨᱠᱟᱨᱚᱜᱼᱟ ᱨᱟᱹᱱᱩ, ᱛᱤᱦᱤᱧ ᱫᱚᱧ ᱨᱳᱥᱴ ᱛᱟᱵᱚᱱ ᱤᱭᱩᱴᱩᱵᱽ ᱨᱮᱱ ᱢᱤᱫᱴᱮᱱ ᱵᱟᱹᱱᱩ᱾ Get low when the whistle go. ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ ᱥᱮ? ᱡᱚᱛᱚ ᱦᱚᱲ ᱱᱟᱯᱟᱭ ᱜᱮ ᱢᱮᱱᱟᱜ ᱯᱮᱭᱟ? ᱤᱧ ᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱚᱢ ᱠᱟᱛᱮ ᱫᱚ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱛᱮᱦᱮᱧ ᱫᱚ ᱮᱢᱚᱱ ᱢᱤᱫᱴᱮᱱ ᱦᱚᱲᱤᱧ ᱨᱳᱥᱴ ᱛᱟᱵᱚᱱᱟ ᱵᱟᱝ, ᱮᱢᱚᱱ ᱢᱤᱫᱴᱮᱱ ᱦᱚᱲ ᱥᱚᱸᱜᱮᱧ ᱯᱚᱨᱤᱪᱚᱭ ᱯᱮᱭᱟ, ᱡᱟᱦᱟᱸᱭ ᱮᱴᱟᱜ ᱨᱳᱥᱴᱟᱨ ᱡᱩᱫᱤ ᱮᱴᱟᱜ ᱠᱩᱲᱤ ᱠᱚ ᱩᱞᱴᱟᱹ ᱯᱩᱞᱴᱟᱹ ᱠᱚ ᱨᱳᱥᱴ ᱠᱚᱣᱟ, ᱛᱟᱦᱚᱞᱮ ᱱᱩᱭ ᱨᱳᱥᱴᱟᱨ, ᱢᱟᱱᱮ ᱟᱡ ᱦᱚᱸ ᱨᱳᱥᱴᱟᱨ ᱠᱟᱱ ᱜᱮᱭᱟᱭ, ᱟᱭᱟᱜ ᱰᱮᱠᱮ ᱮᱠᱫᱚᱢ ᱯᱟᱲᱟᱜ ᱤᱭᱟᱹᱜ ᱛᱮ ᱪᱳᱪᱤᱨᱚᱜ ᱛᱟᱭᱟ, ᱢᱟᱱᱮ ᱰᱮᱠᱮ ᱨᱮ ᱡᱚᱞᱚᱱ ᱠᱷᱚᱲᱟᱭᱟ᱾ ᱟᱨ ᱟᱡ ᱡᱚᱠᱷᱚᱱ ᱮᱴᱟᱜ ᱠᱩᱲᱤ ᱨᱳᱥᱴ ᱠᱚᱣᱟᱭ, ᱵᱚᱰᱤ ᱥᱮᱢᱤᱝ ᱠᱚᱣᱟᱭ, ᱛᱚᱠᱷᱚᱱ ᱫᱚ ᱠᱷᱩᱵ ᱵᱷᱟᱞᱚ᱾ বলেন কি? ᱛᱚ ᱛᱷᱟᱢᱵᱱᱮᱞ ᱧᱮᱞ ᱠᱟᱛᱮ ᱛᱚ ᱚᱠᱚᱭ ᱯᱮ ᱱᱤᱥᱪᱚᱭ ᱯᱮ ᱵᱩᱡᱽ ᱧᱟᱢ ᱠᱟᱫᱟ ᱡᱮ ᱤᱧ ᱚᱠᱚᱭ ᱱᱤᱭᱮ ᱠᱟᱛᱷᱟᱧ ᱢᱮᱱᱫᱟ᱾ ᱭᱮᱥ, ᱚᱠᱚᱭ ᱜᱮ ᱵᱟᱝ, ᱟᱵᱚᱨᱮᱱ ᱢᱳᱥᱴ ᱴᱷᱟᱹᱨᱠᱤ ᱟᱭᱳ, ᱟᱭ ᱢᱤᱱ ᱦᱮᱨᱮᱞ ᱢᱩᱨᱢᱩ ᱠᱩᱲᱤ, ᱳ ᱥᱚᱨᱤ, ᱢᱩᱨᱢᱩ ᱠᱚᱲᱟ᱾ ᱛᱚ ᱪᱚᱞᱚ, ᱱᱩᱭ ᱢᱩᱨᱢᱩ ᱠᱚᱲᱟ ᱜᱮ ᱱᱤᱭᱮ ᱜᱮ ᱛᱮᱦᱮᱧ ᱫᱚ ᱠᱷᱮᱞᱟ᱾ আসো খেলবো, খেলা হবে, খেলা হবে। ᱱᱩᱭ ᱫᱚ ᱢᱤᱫᱴᱮᱱ ᱮᱢᱚᱱ ᱦᱚᱲᱮ ᱦᱩᱭᱩᱜ ᱠᱟᱱᱟ ᱡᱮ ᱱᱩᱭᱟᱜ ᱠᱟᱹᱢᱤ ᱫᱚ ᱦᱩᱭᱩᱜ ᱠᱟᱱᱟ ᱦᱚᱲᱟᱜ ᱛᱟᱭᱚᱢ ᱨᱮ ᱠᱟᱹᱴᱷᱤ ᱠᱚᱨᱟ, ᱩᱝᱞᱤ ᱠᱚᱨᱟ, ᱢᱟᱱᱮ ᱦᱚᱲᱟᱜ ᱛᱟᱭᱚᱢ ᱨᱮ ᱥᱩᱫᱷᱩ ᱤᱭᱟᱹ ᱵᱟᱲᱟᱭ, ᱞᱟᱜᱟᱣ ᱵᱟᱲᱟᱭ᱾ ᱟᱨ ᱡᱚᱠᱷᱚᱱ ᱟᱡ ᱠᱚ ᱨᱳᱥᱴ ᱮᱭᱟ, ᱛᱚᱠᱷᱚᱱ ᱫᱚ ᱰᱮᱠᱮ ᱨᱮ ᱡᱚᱞᱚᱱ ᱠᱷᱚᱲᱟᱭᱟ᱾ ᱟᱡ ᱡᱚᱠᱷᱚᱱ ᱮᱴᱟᱜ ᱦᱚᱲ ᱨᱳᱥᱴ ᱠᱚᱣᱟᱭ, ᱩᱞᱴᱟᱹ ᱯᱩᱞᱴᱟᱹ ᱢᱮᱛᱟ ᱠᱚᱣᱟ, ᱛᱚᱠᱷᱚᱱ ᱫᱚ ᱢᱚᱡᱽ ᱜᱮ᱾ ᱟᱡ ᱡᱚᱠᱷᱚᱱ ᱩᱞᱴᱟᱹ ᱯᱩᱞᱴᱟᱹ ᱠᱚ ᱢᱮᱛᱟᱭᱟ, ᱡᱚᱠᱷᱚᱱ ᱠᱚ ᱨᱳᱥᱴ ᱮᱭᱟ, ᱛᱚᱠᱷᱚᱱ ᱫᱚ ᱰᱮᱠᱮ ᱨᱮ ᱡᱚᱞᱚᱱ ᱠᱷᱚᱲᱟᱭᱟ᱾ ᱟᱨ ᱟᱡ ᱜᱮ ᱦᱚᱲᱮ ᱢᱮᱛᱟ ᱠᱚᱣᱟ, ᱡᱩᱫᱤ ᱨᱳᱥᱴ ᱮᱢ ᱥᱟᱦᱟᱣᱟ, ᱛᱟᱦᱚᱞᱮ ᱱᱚᱝᱠᱟᱱᱟᱜ ᱵᱷᱤᱰᱤᱭᱳ ᱡᱩᱛ ᱢᱮ, ᱟᱢ ᱦᱚᱸ ᱮᱴᱟᱜ ᱦᱚᱲ ᱨᱳᱥᱴ ᱠᱚ᱾ ᱟᱨ ᱟᱡ ᱡᱚᱠᱷᱚᱱ ᱠᱚ ᱨᱳᱥᱴ ᱮᱭᱟ, ᱛᱚᱠᱷᱚᱱ ᱫᱚ ᱰᱮᱠᱮ ᱯᱟᱲᱟᱣᱚᱜ ᱛᱟᱭᱟ, ᱰᱮᱠᱮ ᱨᱮ ᱡᱷᱟᱞ ᱠᱷᱚᱲᱟᱭᱟ᱾ ᱟᱢ ᱡᱚᱠᱷᱚᱱ ᱴᱷᱤᱠ ᱮᱴᱟᱜ ᱦᱚᱲᱮᱢ ᱢᱮᱛᱟ ᱠᱚ ᱠᱟᱱᱟ, ᱟᱢ ᱦᱚᱸᱛᱚ ᱚᱱᱟ ᱤᱭᱟᱹ ᱫᱚ ᱯᱟᱞᱚᱱ ᱢᱮ᱾ ᱟᱢ ᱮᱴᱟᱜ ᱦᱚᱲᱮᱢ ᱨᱳᱥᱴ ᱮᱫ ᱠᱚᱣᱟ, ᱟᱢ ᱦᱚᱸᱛᱚ ᱦᱚᱲ ᱫᱚᱠᱚ ᱨᱳᱥᱴ ᱢᱮ ᱜᱮᱭᱟ᱾ ᱥᱮ ᱫᱚ ᱵᱟᱝ, ᱟᱢ ᱫᱚ ᱮᱴᱟᱜ ᱦᱚᱲᱮᱢ ᱨᱳᱥᱴ ᱮᱫ ᱠᱚᱣᱟ, ᱟᱢ ᱠᱚ ᱨᱳᱥᱴ ᱮᱫ ᱢᱮᱭᱟ, ᱛᱚᱠᱷᱚᱱ ᱫᱚ ᱰᱮᱠᱮ ᱨᱮ ᱡᱷᱟᱞ ᱠᱷᱚᱲᱟᱢ ᱠᱟᱱᱟ᱾ ᱚᱱᱠᱟ ᱫᱚ ᱵᱟᱝ ᱪᱟᱹᱞᱩᱜᱼᱟ᱾ ᱟᱢ ᱫᱚ ᱮᱴᱟᱜ ᱦᱚᱲ ᱠᱚ ᱨᱳᱥᱴ ᱠᱟᱜ ᱢᱮ, ᱵᱟᱝ ᱠᱚ ᱨᱳᱥᱴ ᱠᱟᱜ ᱢᱮ, ᱤᱧ ᱫᱚᱧ ᱦᱮᱡ ᱠᱟᱱᱟ ᱛᱮᱦᱮᱧ ᱫᱚ ᱟᱢ ᱨᱳᱥᱴ᱾ তাই? ᱱᱩᱭ ᱮᱢᱚᱱᱮ ᱨᱳᱥᱴ ᱠᱚᱣᱟ ᱵᱟᱝ, ᱢᱟᱱᱮ ᱢᱟᱛᱷᱟ ᱠᱷᱟᱨᱟᱯ ᱛᱟᱢᱟ᱾ ᱟᱡ ᱡᱩᱫᱤ ᱡᱟᱦᱟᱸᱭ ᱠᱚ ᱨᱳᱥᱴᱮᱭᱟ, ᱛᱚ ᱩᱱᱠᱩ ᱚᱱᱠᱟ ᱠᱟᱛᱷᱟᱭ ᱢᱮᱛᱟ ᱠᱚᱣᱟ᱾ ᱠᱟᱱᱟ᱾ ᱮᱥᱴᱤ ᱵᱩᱲᱳ ᱱᱚᱝᱠᱟᱧ ᱫᱟᱲᱮᱭᱟ ᱛᱤᱦᱤᱧ, ᱯᱩᱨᱟᱹ ᱪᱮᱫ ᱤᱧ ᱢᱮᱱᱟ, ᱡᱟᱦᱟᱸ ᱛᱤᱱᱟᱹᱜ ᱫᱤᱱ ᱵᱟᱧᱪᱟᱣᱮ ᱛᱟᱦᱮᱱᱟᱭ, ᱩᱱᱟᱹᱜ ᱫᱤᱱᱮ ᱱᱩᱭ ᱫᱤᱱ ᱵᱷᱳᱨᱮ ᱫᱤᱥᱟᱹᱭᱟᱭ ᱥᱮ᱾ ᱛᱚ ᱟᱸᱡᱚᱢ ᱠᱮᱫᱟ ᱯᱮ ᱛᱚ, ᱟᱡ ᱜᱮ ᱪᱮᱫᱟᱜ ᱨᱳᱥᱴ ᱮᱫ ᱠᱚᱣᱟ᱾ ᱟᱨ ᱠᱤᱪᱷᱩ ᱫᱤᱱ ᱞᱟᱦᱟᱨᱮ ᱮᱥᱴᱤ ᱦᱮᱨᱮᱞ ᱥᱮ ᱪᱮᱫ ᱟᱠᱟ ᱢᱮᱞᱟ ᱰᱟᱹᱰᱤ ᱨᱮᱠᱚ ᱫᱟᱞ ᱞᱮᱫᱮᱭᱟ, ᱚᱱᱟ ᱱᱤᱭᱮ ᱜᱮ ᱢᱤᱫᱴᱮᱡ 12 ᱠᱷᱟᱱᱟ ᱡᱷᱟᱹᱞ ᱨᱮᱭᱟᱜ ᱵᱷᱤᱰᱤᱭᱳ ᱡᱩᱛ ᱠᱟᱛᱮ ᱩᱱᱤ ᱩᱞᱴᱟᱹ ᱯᱩᱞᱴᱟᱹ ᱢᱮᱛᱟᱭ ᱠᱟᱱᱟ ᱡᱮ ᱠᱩᱲᱤ ᱜᱤᱫᱽᱨᱟᱹᱢ ᱤᱭᱟᱹᱣ ᱠᱟᱫᱮᱭᱟ, ᱱᱚᱝᱠᱟᱢ ᱢᱮᱛᱟᱭ ᱠᱟᱱᱟ, ᱦᱟᱝᱠᱟᱢ ᱢᱮᱛᱟᱭ ᱠᱟᱱᱟ, ᱵᱚᱰᱤ ᱥᱮᱢᱤᱝ ᱠᱟᱫᱮᱭᱟᱢ, ᱠᱷᱟᱨᱟᱯ ᱠᱷᱟᱨᱟᱯ ᱮᱢ ᱢᱮᱛᱟᱭ ᱠᱟᱱᱟ, ᱟᱨ ᱟᱢ ᱱᱩᱭ ᱠᱚᱲᱟ ᱠᱤ ᱢᱚᱡᱮ ᱢᱮᱛᱟᱭ ᱠᱟᱱᱟ? ᱟᱢᱟᱜ ᱢᱚᱪᱟ ᱠᱷᱚᱡ ᱫᱚ ᱠᱤ ᱢᱚᱫᱷᱩ ᱡᱚᱨᱚᱜ ᱠᱟᱱ ᱛᱟᱢᱟ ᱱᱩᱭ ᱡᱚᱠᱷᱚᱱ ᱚᱱᱠᱟᱢ ᱨᱳᱥᱴᱮ ᱠᱟᱱᱟ? ᱞᱚᱡᱡᱟ ᱞᱟᱜᱟ ᱫᱚᱨᱠᱟᱨ᱾ ᱴᱷᱤᱠ ᱜᱮᱠᱚ ᱢᱮᱱᱟ, ᱦᱚᱲ ᱟᱭᱟᱜ ᱰᱮᱠᱮ ᱨᱮᱭᱟᱜ ᱞᱚᱥᱚᱫ ᱫᱚ ᱵᱟᱭ ᱧᱮᱞ ᱧᱟᱢᱟ, ᱡᱟᱦᱟᱸᱭ ᱛᱟᱭᱚᱢ ᱛᱟᱲᱟᱢ ᱪᱟᱞᱟᱜ ᱠᱟᱱᱟ ᱩᱱᱤᱭᱟᱜ ᱰᱮᱠᱮ ᱨᱮᱭᱟᱜ ᱜᱮ ᱞᱚᱥᱚᱫ ᱮᱢ ᱧᱮᱞ ᱧᱟᱢᱟ᱾ ᱥᱮᱨᱚᱠᱚᱢ ᱱᱩᱭ᱾ ᱴᱷᱤᱠ ᱵᱚᱞᱮᱪᱷᱚ᱾ ᱮᱥᱴᱤ ᱦᱮᱨᱮᱞ ᱩᱱᱤ ᱤᱭᱟᱹ ᱠᱮᱫᱮᱭᱟ, ᱮᱜᱮᱨ ᱠᱟᱛᱮ ᱵᱚᱰᱤ ᱥᱮᱢᱤᱝ ᱠᱮᱫᱮᱭᱟ, ᱚᱱᱟ ᱢᱮᱱ ᱨᱮᱱ ᱟᱢ ᱚᱠᱚᱭ? ᱟᱢ ᱫᱚ ᱛᱤᱱᱟᱹᱜ ᱦᱚᱲ ᱵᱟᱢ ᱤᱭᱟᱹᱣ ᱠᱟᱜ, ᱟᱢ ᱫᱚ ᱪᱮᱫ ᱞᱮᱠᱟ, ᱟᱢ ᱫᱚ ᱡᱟᱹᱱᱤᱡ ᱥᱟᱹᱫᱷᱩ ᱠᱟᱱᱟᱢ, ᱟᱢ ᱫᱚ ᱮᱴᱟᱜ ᱦᱚᱲ ᱫᱚ ᱵᱟᱢ ᱵᱚᱰᱤ ᱥᱮᱢᱤᱝ ᱠᱟᱜ ᱠᱚᱣᱟ᱾ ᱱᱩᱭ ᱢᱟ ᱠᱚᱲᱟ ᱠᱟᱱᱮ, ᱠᱩᱲᱤ ᱜᱤᱫᱽᱨᱟᱹ ᱦᱚᱸ ᱵᱚᱰᱤ ᱥᱮᱢᱤᱝ ᱠᱟᱛᱮ ᱨᱚᱲ ᱟᱠᱟᱫᱮᱭᱟ᱾ ᱥᱚᱛᱛᱤ? 100% ᱥᱚᱛᱛᱤ᱾ ᱟᱞᱮ ᱫᱚ ᱪᱮᱠᱟ ᱟᱢᱟᱜ ᱵᱷᱤᱰᱤᱭᱳ ᱫᱚ ᱵᱟᱞᱮ ᱧᱮᱞ ᱠᱟᱫᱟ ᱥᱮ ᱵᱟᱞᱮ ᱤᱭᱟᱹᱣ ᱠᱟᱫᱟ, ᱵᱟᱹᱧ ᱧᱟᱢ ᱠᱟᱫᱟ ᱟᱢ ᱪᱮᱫ ᱞᱮᱠᱟᱱ ᱦᱚᱲ ᱠᱟᱱᱟᱢ᱾ ᱠᱤ ᱢᱟᱱᱩᱥ ᱨᱮ ᱵᱟᱵᱟ, ᱪᱷᱤ! ᱡᱟᱦᱟᱸᱭ ᱵᱟᱯᱮ ᱵᱤᱥᱥᱟᱹᱥᱚᱜ ᱠᱟᱱᱟ, ᱱᱚᱣᱟ ᱵᱷᱤᱰᱤᱭᱳ ᱧᱮᱞ ᱞᱟᱜᱟᱭ ᱢᱮ ᱢᱤᱫ ᱪᱷᱚᱴ᱾ ᱨᱳᱥᱴᱟᱨ ᱠᱚ ᱠᱷᱟᱹᱛᱤᱨ ᱛᱮᱫᱚ ᱪᱮᱫᱟᱜ ᱮᱢ ᱜᱩᱡᱩᱜᱼᱟ ᱚᱱᱟ ᱵᱟᱲᱚ ᱵᱷᱟᱛᱟᱨᱤ, ᱪᱷᱤᱱᱟᱹᱲ ᱢᱟᱹᱭᱡᱩ ᱥᱮ ᱠᱷᱟᱹᱱᱠᱤ ᱢᱟᱹᱭᱡᱩ, ᱜᱩᱫᱩᱢᱟᱨᱟᱱᱤ ᱨᱳᱥᱴᱟᱨ᱾ ᱧᱮᱞ ᱠᱮᱫᱟ ᱯᱮ ᱛᱚ, ᱟᱨ ᱵᱚᱱ ᱧᱮᱞ ᱠᱮᱫᱟ, ᱮ ᱰᱷᱮᱢᱱᱤ, ᱰᱷᱮᱢᱱᱤ ᱠᱩᱲᱤ ᱥᱮ ᱠᱚᱲᱟ ᱠᱟᱱᱟᱢ, ᱢᱩᱨᱢᱩ ᱠᱩᱲᱤ ᱥᱮ ᱢᱩᱨᱢᱩ ᱠᱚᱲᱟ ᱠᱟᱱᱟᱢ, ᱟᱢ ᱦᱚᱸ ᱱᱚᱣᱟ ᱵᱷᱤᱰᱤᱭᱳ ᱧᱮᱞ ᱢᱮ, ᱫᱮᱲᱟᱣᱟ ᱛᱟᱢ, ᱟᱢ ᱧᱮᱞ ᱢᱮ, ᱟᱢ ᱫᱚ ᱱᱩᱭ ᱠᱩᱲᱤ ᱪᱮᱫ ᱞᱮᱠᱟ ᱢᱚᱡᱽ ᱜᱮᱢ ᱨᱚᱲ ᱟᱠᱟᱫᱮᱭᱟ, ᱢᱚᱡᱽ ᱢᱚᱡᱮᱢ ᱨᱳᱥᱴ ᱟᱠᱟᱫᱮᱭᱟ, ᱮᱥᱴᱤ ᱦᱮᱨᱮᱞᱟᱜ ᱪᱟᱞᱟᱣ ᱠᱟᱛᱮ ᱩᱱᱤᱭᱟᱜ ᱛᱟᱭᱚᱢ ᱨᱮ ᱤᱭᱟᱹ ᱩᱝᱜᱩᱞᱮᱢ ᱫᱷᱩᱨᱟᱹᱣ ᱠᱟᱱᱟ᱾ ᱟᱜᱮ ᱟᱢᱟᱜ ᱵᱷᱤᱰᱤᱭᱳ ᱧᱮᱞ ᱛᱟᱢ, ᱟᱢ ᱪᱮᱫ ᱞᱮᱠᱟᱢ ᱨᱳᱥᱴ ᱟᱠᱟᱫ ᱠᱚᱣᱟ, ᱛᱟᱨᱯᱚᱨ ᱦᱚᱲ ᱤᱭᱟᱹ ᱫᱚᱢ ᱦᱤᱡᱩᱜᱼᱟ᱾ ᱟᱢᱟᱜ ᱰᱮᱠᱮ ᱨᱮᱜᱮ ᱞᱚᱥᱚᱫ ᱟᱨ ᱦᱚᱲᱟᱜ ᱰᱮᱠᱮ ᱨᱮ ᱞᱚᱥᱚᱫ ᱧᱮᱞᱮᱢ ᱦᱤᱡᱩᱜ ᱠᱟᱱᱟ᱾ ये बड़ी अच्छी बात कही आप। ᱟᱨ ᱥᱩᱫᱷᱩ ᱱᱚᱣᱟ ᱫᱚ ᱵᱟᱝ, ᱱᱩᱭ ᱡᱩᱫᱤ ᱡᱟᱦᱟᱸᱭ ᱠᱚ ᱨᱳᱥᱴᱮᱭᱟ ᱟᱨ ᱩᱱᱤᱭᱟᱜ ᱵᱷᱤᱰᱤᱭᱳ ᱨᱮ ᱡᱩᱫᱤ ᱢᱟᱱᱮ 10, 20, 90 ᱚᱱᱠᱟ ᱵᱷᱤᱭᱩᱡᱽ ᱠᱚ ᱦᱤᱡᱩᱜᱼᱟ ᱵᱟᱝ, ᱚᱱᱟ ᱨᱮᱦᱚᱸ ᱟᱨᱚ ᱚᱞ ᱠᱟᱛᱮ ᱯᱳᱥᱴᱟᱭ, ᱦᱟ ᱦᱟ ᱦᱟ, ᱧᱮᱞ ᱯᱮ ᱱᱩᱭᱟᱜ ᱵᱷᱤᱰᱤᱭᱳ ᱨᱮᱫᱚ ᱠᱷᱟᱹᱞᱤ 90 ᱵᱷᱤᱭᱩᱡᱽ ᱦᱮᱡ ᱠᱟᱱ ᱛᱟᱭᱟ ᱤᱧᱟᱹᱜ ᱨᱤᱯᱞᱟᱭ ᱵᱷᱤᱰᱤᱭᱳᱭ ᱮᱢ ᱟᱠᱟᱫ ᱛᱮ᱾ ᱟᱨᱮ ᱵᱷᱟᱭ, ᱟᱨ ᱟᱢᱟᱜ ᱫᱚ? ᱟᱢ ᱢᱟ 100% ᱮᱨ ᱢᱚᱫᱽᱫᱷᱮ 99% ᱫᱚ ᱩᱱᱤ ᱮᱥᱴᱤ ᱦᱮᱨᱮᱞ ᱜᱮᱢ ᱨᱳᱥᱴ ᱟᱠᱟᱫ᱾ ᱱᱩᱭᱟᱜ ᱵᱷᱤᱰᱤᱭᱳ ᱡᱩᱫᱤᱢ ᱧᱮᱞᱟ ᱵᱟᱝ ᱛᱚ 100% ᱮᱨ ᱢᱚᱫᱽᱫᱷᱮ 99% ᱫᱚ ᱮᱥᱴᱤ ᱦᱮᱨᱮᱞᱟᱜ ᱵᱷᱤᱰᱤᱭᱳ ᱛᱮᱜᱮ ᱯᱮᱨᱮᱡ ᱠᱟᱱᱟ᱾ ᱮᱥᱴᱤ ᱦᱮᱨᱮᱞ ᱮ ᱨᱳᱥᱴ ᱠᱟᱫᱮᱭᱟ, ᱨᱤᱯᱞᱟᱭ ᱵᱷᱤᱰᱤᱭᱳᱭ ᱮᱢ ᱠᱟᱫᱮᱭᱟ, ᱮᱴᱟᱜ ᱦᱚᱲ ᱥᱚᱸᱜᱮ ᱠᱚᱱᱴᱨᱳᱵᱷᱟᱨᱥᱤ ᱦᱩᱭᱩᱜᱼᱟ ᱟᱨ ᱱᱩᱭ ᱱᱟᱰᱮ ᱮᱥᱴᱤ ᱦᱮᱨᱮᱞ ᱜᱮ ᱤᱭᱟᱹ ᱨᱤᱯᱞᱟᱭ ᱵᱷᱤᱰᱤᱭᱳ ᱮᱢᱟᱭ, ᱱᱚᱝᱠᱟᱱ ᱦᱚᱲ ᱠᱟᱱᱟᱭ ᱱᱩᱭ ᱫᱚ᱾ ᱪᱷᱤ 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 ᱪᱷᱤ᱾ ᱮᱥᱴᱤ ᱦᱮᱨᱮᱞ ᱜᱮ ᱱᱤᱭᱟᱹ ᱱᱩᱭ ᱫᱚ 99% ᱵᱷᱤᱰᱤᱭᱳᱭ ᱡᱩᱛ ᱠᱟᱫᱟ, ᱨᱳᱥᱴᱤᱝ ᱵᱷᱤᱰᱤᱭᱳ, ᱟᱨ ᱵᱟᱫ ᱵᱟᱹᱠᱤ ᱫᱚ ᱮᱴᱟᱜ ᱦᱚᱲ ᱱᱤᱭᱮ᱾ ᱛᱚ ᱵᱷᱤᱭᱩ ᱫᱚᱠᱚ ᱦᱤᱡᱩᱜ ᱛᱟᱢ ᱜᱮᱭᱟ ᱛᱚ, ᱢᱤᱫ ᱦᱚᱲ ᱱᱤᱭᱮ ᱜᱮ ᱡᱩᱫᱤ 10-12ᱴᱤ ᱵᱷᱤᱰᱤᱭᱳᱢ ᱡᱩᱛᱟ, ᱛᱟᱦᱞᱮ ᱟᱢᱟᱜ ᱪᱮᱱᱮᱞ ᱫᱚ ᱤᱭᱟᱹᱜ ᱛᱟᱢ ᱜᱮᱭᱟ ᱛᱚ᱾ ᱩᱱᱤ ᱫᱚ 1 ᱞᱟᱠᱷ ᱠᱷᱚᱱ ᱵᱮᱥᱤ ᱥᱟᱵᱥᱠᱨᱟᱭᱵᱟᱨ ᱦᱮᱱᱟᱜ ᱠᱟᱜ ᱛᱟᱭᱟ᱾ ᱛᱚ ᱩᱱᱤ ᱡᱩᱫᱤ ᱨᱤᱯᱞᱟᱭ ᱵᱷᱤᱰᱤᱭᱳ ᱮᱢᱟᱭᱟ, ᱩᱱᱤ ᱱᱤᱭᱮ ᱜᱮ ᱡᱩᱫᱤᱢ ᱨᱳᱥᱴᱟ ᱥᱟᱨᱟᱫᱤᱱ, ᱛᱟᱦᱞᱮ ᱱᱤᱥᱪᱚᱭ ᱟᱢᱟᱜ ᱵᱷᱤᱰᱤᱭᱳ ᱨᱮᱫᱚ ᱤᱭᱟᱹ ᱠᱚ ᱦᱤᱡᱩᱜᱼᱟ, ᱵᱷᱟᱹᱞᱤ ᱥᱟᱵᱥᱠᱨᱟᱭᱤᱵ ᱟᱨ ᱵᱷᱤᱭᱩᱡᱽ ᱦᱤᱡᱩᱜ ᱛᱟᱢᱟ, ᱚᱱᱟ ᱡᱳᱨ ᱛᱮᱜᱮ ᱱᱩᱭᱟᱜ ᱫᱚ ᱩᱱᱟᱹᱜ ᱤᱭᱟᱹᱣ ᱠᱟᱱ ᱛᱟᱭᱟ᱾ ᱪᱮᱱᱮᱞ ᱠᱚ ᱥᱟᱵᱥᱠᱨᱟᱭᱤᱵ ᱠᱟᱜ ᱛᱟᱭᱟ ᱠᱚ ᱦᱚᱲ, ᱚᱱᱟ ᱧᱮᱞ ᱛᱮ ᱱᱩᱭ ᱫᱚ ᱰᱮᱠᱮ ᱢᱚᱴᱟᱣ ᱠᱟᱱ ᱛᱟᱭᱟ᱾ ᱟᱫᱚ ᱮᱴᱟᱜ ᱦᱚᱲᱮ ᱤᱭᱟᱹᱭᱮᱫ ᱠᱚᱣᱟ, ᱡᱟᱦᱟᱸᱭ ᱠᱟᱹᱴᱤᱡ ᱤᱭᱟᱹ ᱦᱮᱱᱟᱜ ᱠᱟᱜ ᱠᱚ ᱠᱮᱴᱟᱜᱚᱨᱤ ᱨᱮ, ᱢᱟᱱᱮ ᱠᱟᱹᱴᱤᱡ ᱤᱭᱟᱹ ᱠᱚ ᱦᱮᱱᱟᱜ ᱠᱚᱣᱟ ᱤᱱᱯᱷᱞᱩᱭᱮᱱᱥᱟᱨ, ᱩᱱᱠᱩ ᱧᱮᱞᱛᱮ ᱰᱮᱠᱮ ᱡᱚᱞᱟᱜ ᱠᱟᱱ ᱛᱟᱭᱟ ᱱᱤᱛᱚᱜ ᱫᱚ᱾ ᱟᱢᱟᱜ ᱫᱚ ᱛᱤᱱᱟᱹᱜ 11,000 ᱥᱮ ᱛᱤᱱᱟᱹᱜ ᱦᱟᱡᱟᱨ ᱥᱟᱵᱥᱠᱨᱟᱭᱵᱟᱨ ᱦᱮᱱᱟᱜ ᱠᱟᱜ ᱛᱟᱢ, ᱚᱱᱟ ᱧᱮᱞᱛᱮ ᱰᱮᱠᱮ ᱯᱟᱨᱚᱢᱚᱜ ᱠᱟᱱᱟ᱾ ᱟᱨ ᱡᱩᱫᱤ ᱥᱴᱮᱡ ᱨᱮ ᱟᱨᱚ ᱥᱟᱵᱥᱠᱨᱟᱭᱵᱟᱨ ᱛᱟᱦᱮᱸ ᱞᱮᱱ ᱛᱟᱠᱚ ᱟᱨᱚ ᱪᱮᱫ ᱮᱢ ᱪᱤᱠᱟ ᱠᱮ? ᱱᱮᱠᱟ᱾ ᱟᱨ ᱡᱩᱫᱤ ᱨᱳᱥᱴ ᱵᱮᱱ ᱨᱳᱥᱴᱚᱜ ᱠᱟᱱᱟ ᱵᱮᱱ ᱛᱚ ᱟᱵᱮᱱ ᱤᱭᱟᱹ ᱛᱮᱜᱮ ᱩᱱᱤ ᱪᱮᱫ ᱮ ᱨᱳᱥᱴ ᱠᱟᱜ ᱢᱮ ᱚᱱᱟ ᱜᱮ ᱠᱟᱛᱷᱟ ᱢᱮᱱ ᱢᱮ᱾ ᱩᱱᱤᱭᱟᱜ ᱯᱷᱮᱥ ᱨᱮᱦᱚᱸᱢ ᱢᱮᱱᱫᱟ, ᱧᱮᱞᱮ ᱢᱮ ᱪᱮᱫ ᱞᱮᱠᱟᱭ ᱧᱮᱞᱚᱜ ᱠᱟᱱᱟ, ᱥᱮᱛᱟ, ᱱᱚᱣᱟ ᱫᱚ ᱢᱮᱛᱟᱜ ᱥᱮᱛᱟ ᱰᱮᱠᱮ ᱥᱮ ᱥᱮᱛᱟ ᱤᱭᱟᱹ᱾ ᱱᱩᱭᱟᱜ ᱢᱚᱪᱟ ᱟᱨ ᱥᱩᱠᱨᱤᱭᱟᱜ ᱢᱚᱪᱟ ᱨᱮ ᱪᱮᱫ ᱤᱧ ᱢᱮᱱᱟ, ᱥᱮᱢ ᱴᱩ ᱥᱮᱢ, ᱠᱳᱱᱳ ᱯᱟᱨᱛᱷᱚᱠᱠᱚ ᱜᱮ ᱵᱟᱹᱱᱩᱜᱼᱟ᱾ ᱱᱩᱭᱟᱜ ᱢᱚᱪᱟ ᱧᱮᱞ ᱛᱟᱭ ᱯᱮ ᱟᱨ ᱱᱚᱰᱮ ᱥᱟᱭᱤᱰ ᱨᱮ ᱥᱩᱠᱨᱤᱭᱟᱜ ᱢᱚᱪᱟᱧ ᱞᱟᱜᱟᱣ ᱫᱟ, ᱱᱩᱭᱟᱜ ᱢᱚᱪᱟ ᱟᱨ ᱥᱩᱠᱨᱤᱭᱟᱜ ᱢᱚᱪᱟ ᱨᱮ ᱠᱳᱱᱳ ᱯᱟᱨᱛᱷᱚᱠᱠᱚ ᱜᱮ ᱵᱟᱹᱱᱩᱜᱼᱟ᱾ ᱟᱵᱮᱱ ᱵᱮᱱ ᱨᱳᱥᱴᱚᱜ ᱠᱟᱱᱟ ᱵᱮᱱ, ᱤᱭᱟᱹ ᱟᱵᱮᱱᱟᱜ ᱪᱮᱫ ᱞᱮᱠᱟ ᱵᱮᱱ ᱨᱳᱥᱴ ᱠᱟᱫᱟ ᱵᱷᱤᱰᱤᱭᱳ, ᱚᱱᱟ ᱱᱤᱭᱮ ᱜᱮ ᱤᱭᱟᱹᱭ ᱵᱮᱱ᱾ ᱩᱱᱤᱭᱟᱜ ᱯᱷᱮᱥ ᱱᱤᱭᱮ ᱫᱚ ᱪᱮᱫ ᱮᱢ ᱢᱮᱱᱫᱟ? ᱟᱢ ᱫᱚ ᱪᱮᱫ ᱠᱚᱪᱮ ᱠᱚᱢᱮᱢ ᱧᱮᱞᱚᱜ ᱠᱟᱱᱟ? ᱪᱩᱱ ᱞᱮᱠᱟᱢ ᱧᱮᱞᱚᱜ ᱠᱟᱱᱟ, ᱪᱩᱱ᱾ ᱧᱮᱞ ᱯᱮᱥᱮ ᱟᱯᱮ ᱪᱩᱱ ᱟᱨ ᱤᱭᱟᱹ ᱢᱚᱫᱽᱫᱷᱮ ᱚᱱᱟ ᱢᱚᱪᱟ ᱢᱚᱫᱽᱫᱷᱮ ᱠᱷᱚᱱᱟᱜ ᱯᱟᱨᱛᱷᱚᱠᱠᱚ ᱯᱮ ᱧᱮᱞ ᱧᱟᱢ ᱮᱫᱟ? ᱱᱟ᱾ ᱚᱱᱠᱟᱱᱤᱡ ᱢᱟᱫᱟᱨ ᱪᱳᱫ ᱠᱟᱱᱟᱭ ᱱᱩᱭ STRL, ᱟᱡ ᱛᱤᱥ ᱨᱮᱦᱚᱸ ᱱᱤᱡᱮᱛᱮ ᱵᱟᱹᱲᱤᱡ ᱵᱟᱭ ᱥᱟᱹᱵᱤᱛ ᱦᱚᱪᱚᱜᱼᱟᱭ᱾ ᱦᱚᱲ ᱜᱮ ᱢᱮᱛᱟᱜ ᱠᱚ STRL ᱛᱤᱱᱟᱹᱜ ᱢᱮᱛᱟᱜ ᱟᱢ ᱫᱚ ᱢᱟᱫᱟᱨ ᱪᱳᱫ ᱠᱟᱱᱟᱢ, ᱦᱟᱱᱟ ᱠᱟᱱᱟ, ᱱᱟᱣᱟ ᱠᱟᱱᱟ, ᱟᱢ ᱫᱚ ᱠᱚᱢ ᱢᱟᱫᱟᱨ ᱪᱳᱫ ᱠᱟᱱᱟᱢ, ᱟᱢ ᱠᱷᱚᱱ ᱩᱱᱤ ᱰᱚᱵᱚᱞ ᱠᱟᱱᱟ᱾ ᱟᱢᱟᱜ ᱤᱭᱩᱴᱩᱵᱽ ᱪᱮᱱᱮᱞ ᱨᱮ ᱞᱟᱦᱟᱨᱮ ᱤᱧ ᱤᱭᱟᱹᱣ ᱠᱟᱫᱟ, ᱮᱴᱟᱜ ᱠᱩᱲᱤᱢ ᱵᱚᱰᱤ ᱥᱮᱢᱤᱝ ᱞᱟᱦᱟᱣ ᱠᱟᱫᱮᱭᱟ, ᱟᱨ ᱱᱟᱛᱮ ᱟᱢ ᱫᱚ STRL ᱮᱢ ᱢᱮᱛᱟᱭ ᱠᱟᱱᱟ, ᱱᱩᱭ ᱜᱮ ᱵᱚᱰᱤ ᱥᱮᱢᱤᱝ ᱠᱟᱫᱮ, ᱦᱟᱱᱟᱣ ᱠᱟᱫᱮ, ᱱᱟᱣᱟ ᱠᱟᱫᱮ᱾ ᱟᱢ ᱫᱚ ᱠᱤᱥᱮ ᱠᱚ, ᱟᱢ ᱫᱚ ᱥᱮ ᱪᱮᱫ ᱫᱷᱚᱣᱟ ᱛᱩᱞᱥᱤ ᱯᱟᱛᱟ? ᱟᱢᱟᱜ ᱟᱜᱮ ᱧᱮᱞ ᱛᱟᱢ, ᱟᱢ ᱪᱮᱫ ᱞᱮᱠᱟ ᱵᱷᱤᱰᱤᱭᱳᱢ ᱡᱩᱛ ᱛᱟᱦᱮᱱᱟ, ᱟᱢ ᱠᱩᱲᱤ ᱜᱤᱫᱽᱨᱟᱹᱢ ᱵᱚᱰᱤ ᱥᱮᱢᱤᱝ ᱠᱟᱜ ᱠᱚᱣᱟ ᱥᱮ ᱵᱟᱝ? ᱠᱚᱲᱟ ᱜᱤᱫᱽᱨᱟᱹ ᱢᱟ ᱵᱚᱰᱤ ᱥᱮᱢᱤᱝ ᱜᱮ ᱠᱩᱲᱤ ᱜᱤᱫᱽᱨᱟᱹ ᱦᱚᱸ ᱵᱟᱢ ᱵᱟᱹᱜᱤᱭᱟᱠᱚ ᱠᱟᱱᱟ᱾ ᱟᱨ STRL ᱱᱟᱛᱮ ᱢᱮᱱᱮᱢ ᱪᱟᱞᱟᱜ ᱠᱟᱱᱟ ᱡᱮ STRL ᱜᱮ ᱠᱩᱲᱤ ᱜᱤᱫᱽᱨᱟᱹ ᱵᱚᱰᱤ ᱥᱮᱢᱤᱝ ᱮᱫ ᱠᱚᱣᱟ, ᱞᱟᱡᱟᱜ ᱢᱮ, ᱤᱭᱟᱹᱜ ᱢᱮ᱾ ᱟᱢ ᱞᱟᱡᱟᱣ ᱥᱚᱢᱚᱭ ᱡᱚᱢ ᱪᱟᱵᱟᱣ ᱠᱟᱫᱟ, ᱟᱨ ᱮᱴᱟᱜ ᱦᱚᱲ ᱪᱮᱫ ᱮᱢ ᱦᱮᱡ ᱠᱟᱱᱟ ᱡᱮ ᱞᱟᱡᱟᱜ ᱟᱠᱚ ᱪᱮᱫ ᱞᱟᱹᱜᱤᱫ? ᱢᱚᱨᱚᱱ᱾ ᱟᱢᱟᱜ ᱡᱩᱫᱤ ᱞᱟᱡᱟᱣ ᱛᱟᱦᱮᱸ ᱠᱚᱜᱼᱟ ᱵᱟᱝ, ᱛᱟᱦᱞᱮ STRL ᱱᱚᱣᱟ ᱵᱷᱤᱰᱤᱭᱳ ᱫᱚ ᱵᱟᱢ ᱡᱩᱛ ᱠᱮᱭᱟ᱾ ᱵᱤᱠᱚᱡᱽ ᱟᱢ ᱫᱚ ᱞᱟᱦᱟᱨᱮ ᱤᱭᱟᱹ ᱠᱩᱲᱤ ᱜᱤᱫᱽᱨᱟᱹ ᱠᱚᱢ ᱤᱭᱟᱹᱣ ᱠᱟᱜ ᱠᱚᱣᱟ, ᱵᱚᱰᱤ ᱥᱮᱢᱤᱝ ᱠᱟᱜ ᱠᱚᱣᱟ᱾ ᱟᱨ ᱱᱟᱛᱮ ᱦᱚᱲ ᱤᱭᱟᱹ ᱦᱮᱡ ᱢᱮ, ᱦᱚᱲᱮᱢ ᱞᱟᱹᱭ ᱟᱠᱚ ᱠᱟᱱᱟ ᱡᱮ ᱱᱩᱭ STRL ᱫᱚ ᱱᱚᱝᱠᱟ ᱠᱮᱫ ᱠᱚᱣᱟ, ᱦᱟᱱᱠᱟ ᱠᱮᱫ ᱠᱚᱣᱟ᱾ ᱟᱢᱨᱮᱱ ᱚᱰᱤᱭᱮᱱᱥ ᱦᱚᱸᱠᱚ ᱵᱟᱡᱟᱭ ᱜᱮᱭᱟ ᱡᱮ ᱟᱢ ᱪᱮᱫ ᱞᱮᱠᱟᱱ ᱦᱚᱲ ᱠᱟᱱᱟᱢ᱾ ᱟᱜᱮ ᱟᱢᱟᱜ ᱤᱭᱟᱹᱭ ᱛᱟᱢ, ᱟᱢᱟᱜ ᱧᱮᱞ ᱛᱟᱢ, ᱟᱢᱟᱜ ᱫᱚ ᱠᱚᱪᱩ ᱥᱟᱠᱟᱢ ᱛᱮᱢ ᱫᱟᱯᱟᱞ ᱫᱟ, ᱟᱨ STRL ᱫᱚ ᱢᱚᱴᱟ ᱮᱫ ᱛᱟᱭᱟ ᱡᱮ ᱱᱚᱝᱠᱟ ᱠᱩᱲᱤ ᱜᱤᱫᱽᱨᱟᱹ ᱵᱚᱰᱤ ᱥᱮᱢᱤᱝ ᱮᱫ ᱠᱚᱣᱟ, ᱦᱟᱱᱠᱟᱭᱮᱫ ᱠᱚᱣᱟ, ᱱᱟᱝᱠᱟᱭᱮᱫ ᱠᱚᱣᱟ᱾ अरे शर्म करो। ᱮᱵᱟᱨ ᱤᱧᱟᱹᱜ ᱵᱷᱤᱰᱤᱭᱳ ᱧᱮᱞᱟ ᱱᱚᱣᱟ, ᱚᱱᱟ ᱛᱟᱭᱚᱢ ᱨᱮ ᱨᱤᱯᱞᱮ ᱵᱷᱤᱰᱤᱭᱳᱧ ᱡᱩᱛ ᱫᱟ᱾ ᱱᱩᱭ ᱫᱚ ᱰᱷᱤᱢᱱᱤ ᱫᱚ ᱚᱱᱠᱟᱱ ᱜᱮᱭᱟ ᱛᱚ, ᱦᱚᱲᱟᱜ ᱯᱤᱪᱷᱚᱱ ᱨᱮ ᱥᱩᱫᱷᱩ ᱠᱟᱴᱷᱤ ᱠᱚᱨᱟᱣ ᱵᱟᱲᱟᱭᱟ ᱟᱨ ᱪᱮᱫ ᱜᱮ ᱵᱟᱝ᱾ ᱰᱷᱤᱢᱱᱤ ᱱᱚᱢᱵᱚᱨ 1 ᱜᱮ ᱱᱮ᱾ ᱤᱧ ᱫᱚ ᱤᱧᱮᱢ ᱨᱳᱥᱴᱤᱝ ᱠᱷᱟᱡ ᱤᱧ ᱟᱢᱤᱧ ᱟᱨ ᱠᱷᱟᱛᱟᱨᱱᱟᱠ ᱠᱷᱟᱛᱟᱨᱱᱟᱠ ᱵᱷᱤᱰᱤᱭᱳᱧ ᱟᱹᱜᱩᱭᱟ᱾ ᱱᱚᱣᱟ ᱢᱟ ᱮᱥᱴᱤ ᱦᱮᱨᱟᱞ ᱮᱢ ᱤᱭᱟᱹ ᱠᱟᱫᱟ, ᱯᱷᱟᱞᱛᱩ ᱠᱩᱲᱤ ᱜᱤᱫᱽᱨᱟᱹ ᱤᱭᱟᱹ ᱠᱟᱛᱮ, ᱵᱚᱰᱤ ᱥᱮᱢᱤᱝ ᱠᱟᱛᱮ ᱮᱴᱟᱜ ᱦᱚᱲᱮᱢ ᱫᱳᱥᱮᱫ ᱠᱚᱛᱮ ᱟᱢ ᱫᱚ ᱤᱭᱟᱹ ᱠᱟᱜ, ᱚᱱᱟ ᱵᱷᱤᱰᱤᱭᱳ ᱟᱹᱜᱩ ᱠᱟᱫᱟ᱾ ᱤᱧᱮᱢ ᱨᱳᱥᱴᱤᱝ ᱠᱷᱟᱡ ᱟᱨᱚ ᱵᱷᱤᱰᱤᱭᱳ ᱤᱧ ᱤᱭᱟᱹᱧ ᱟᱹᱜᱩᱭᱟ᱾ ᱵᱩᱡᱽ ᱠᱮᱫᱟᱢ? ᱛᱚ ᱡᱟᱦᱟᱸᱭ ᱛᱤᱱᱟᱹᱜ ᱵᱷᱤᱰᱤᱭᱳ ᱛᱟᱢ ᱱᱚᱰᱮ ᱯᱚᱨᱡᱚᱱᱛᱚ ᱜᱮ, ᱵᱷᱤᱰᱤᱭᱳ ᱡᱩᱫᱤ ᱵᱷᱟᱜᱮ ᱞᱟᱜᱮ ᱛᱚ ᱢᱤᱫᱴᱮᱱ ᱞᱟᱭᱤᱠ ᱮᱢᱟᱜ ᱢᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ ᱨᱮ, ᱛᱚ ᱵᱷᱤᱰᱤᱭᱳ ᱫᱚ ᱴᱟᱴᱟ᱾